ᱱᱤᱛᱚᱜ ᱟᱢ ᱫᱷᱚᱨᱢᱮᱢ ᱯᱚᱨᱤᱵᱚᱨᱛᱚᱱ ᱠᱮᱫᱟ᱾ ᱚᱠᱟ ᱴᱷᱮᱡ ᱤᱧ ᱫᱚ ᱫᱷᱚᱨᱚᱢᱤᱧ ᱵᱚᱫᱚᱞ ᱟᱠᱟᱫᱟᱭᱟ? ᱚᱠᱟᱴᱟᱜ ᱥᱮᱫᱟᱭ ᱠᱷᱚᱱ ᱢᱮᱱᱟᱜᱼᱟ, ᱚᱱᱟ ᱫᱷᱚᱨᱚᱢ ᱨᱮᱜᱮ ᱤᱧ ᱫᱚ ᱢᱤᱱᱟᱹᱧᱟ᱾ ᱢᱟᱱᱮ? ᱪᱮᱫ ᱢᱟᱱᱮᱭᱟ? ᱢᱟᱱᱮ ᱫᱚ ᱵᱟᱝ ᱞᱟᱹᱭ ᱦᱩᱭᱩᱜ ᱛᱟᱢᱟ ᱟᱢ ᱫᱚ᱾ ᱡᱟᱦᱟᱸ ᱨᱮᱢ ᱛᱟᱦᱮᱸ ᱠᱟᱱᱟ᱾ ᱡᱟᱦᱟᱸ ᱨᱮᱫᱚ ᱚᱠᱟ ᱨᱮᱭᱟ, ᱚᱱᱟ ᱨᱮᱱᱟᱜ ᱧᱩᱛᱩᱢ ᱫᱚ ᱵᱟᱹᱱᱩᱜᱼᱟ᱾ ᱟᱢᱟᱜ ᱢᱮᱫ ᱨᱮᱫᱚ ᱚᱱᱟ ᱡᱟᱦᱮᱨ ᱛᱷᱟᱱ ᱟᱨ ᱢᱟᱹᱡᱷᱤ ᱛᱷᱟᱱᱤᱧ ᱵᱟᱹᱜᱤ ᱠᱟᱫᱟ, ᱚᱱᱟ ᱜᱮᱢ ᱢᱮᱱᱫᱟ ᱛᱚ? ᱟᱫᱚ ᱭᱟ, ᱟᱢ ᱴᱷᱮᱱ ᱠᱩᱠᱞᱤ ᱛᱟᱦᱮᱱ ᱠᱟᱱᱟ ᱭᱟ᱾ ᱯᱟᱹᱦᱤᱞ ᱠᱩᱠᱞᱤ, ᱢᱟᱹᱡᱷᱤ ᱛᱷᱟᱱ ᱫᱚ ᱚᱠᱚᱭᱟᱜ ᱦᱩᱠᱩᱢ ᱛᱮ ᱵᱮᱱᱟᱣ ᱞᱮᱱᱟ ᱟᱨ ᱚᱠᱟ ᱡᱟᱭᱜᱟ ᱨᱮ ᱵᱮᱱᱟᱣ ᱞᱮᱱᱟ? ᱟᱨ ᱚᱱᱟ ᱢᱟᱹᱡᱷᱤ ᱛᱷᱟᱱ ᱨᱮ ᱫᱟᱨᱮ ᱛᱟᱦᱮᱱ, ᱚᱱᱟ ᱫᱟᱨᱮ ᱨᱮᱭᱟᱜ ᱧᱩᱛᱩᱢ ᱫᱚ ᱪᱮᱫ ᱠᱟᱱᱟ? ᱥᱟᱶᱛᱮ ᱚᱱᱟ ᱯᱤᱸᱰ ᱪᱮᱛᱟᱱ ᱨᱮ ᱢᱤᱫᱴᱮᱱ ᱫᱷᱤᱨᱤ ᱛᱟᱦᱮᱱ, ᱚᱱᱟ ᱫᱷᱤᱨᱤ ᱫᱚ ᱪᱮᱫ ᱞᱟᱹᱜᱤᱫ ᱛᱟᱦᱮᱱᱟ? ᱫᱚᱥᱟᱨ ᱠᱩᱠᱞᱤ, ᱡᱟᱦᱮᱨ ᱛᱷᱟᱱ ᱯᱮᱭᱟ ᱪᱮᱫᱟᱜ ᱟᱨ ᱚᱱᱟ ᱯᱮᱭᱟ ᱨᱮᱭᱟᱜ ᱧᱩᱛᱩᱢ ᱫᱚ ᱪᱮᱫ ᱪᱮᱫ ᱠᱚ? ᱱᱚᱣᱟ ᱠᱤᱱ ᱵᱟᱨᱭᱟ ᱠᱩᱠᱞᱤ ᱨᱮᱭᱟᱜ ᱛᱮᱞᱟ ᱟᱢ ᱡᱟᱹᱨᱩᱲ ᱠᱟᱛᱮᱢ ᱮᱢᱚᱜᱼᱟ, ᱚᱱᱟ ᱦᱚᱸ ᱥᱟᱥᱛᱚᱨ ᱨᱮ ᱥᱟᱹᱵᱩᱛ ᱥᱟᱞᱟᱜ ᱮᱢ ᱩᱫᱩᱜᱟ᱾ ᱚᱱᱟ ᱟᱹᱲᱤᱥ ᱠᱟᱛᱮᱢ ᱵᱚᱫᱚᱞ ᱮᱱᱟ᱾ ᱡᱟᱦᱟᱸᱭ ᱜᱮ ᱡᱟᱦᱟᱱᱟᱜ ᱫᱷᱚᱨᱚᱢ ᱨᱮ ᱛᱟᱦᱮᱱ, ᱟᱫᱚ ᱚᱱᱟ ᱛᱮᱫᱚ ᱪᱮᱫ ᱭᱟ? ᱟᱢ ᱚᱠᱟᱴᱟᱜ ᱫᱷᱚᱨᱚᱢ ᱨᱮᱢ ᱛᱟᱦᱮᱱ ᱠᱟᱱᱟ ᱛᱟᱦᱮᱱ ᱢᱮ, ᱟᱨ ᱡᱟᱦᱟᱸᱭᱴᱟᱜ ᱚᱠᱟᱴᱟᱜ ᱨᱮ ᱛᱟᱦᱮᱱᱟ ᱩᱱᱤ ᱛᱟᱦᱮᱸ ᱦᱚᱪᱚᱱᱟᱜ ᱜᱮ᱾ ᱟᱢᱟᱜ ᱫᱚ ᱟᱫᱚ ᱢᱮᱱ ᱨᱮᱭᱟᱜ ᱡᱟᱹᱨᱩᱲ ᱫᱚ ᱪᱮᱫ ᱛᱟᱢ? ᱠᱤᱱᱛᱩ ᱴᱷᱤᱠ᱾ ᱴᱷᱤᱠ ᱫᱚ ᱪᱮᱫ ᱭᱟ? ᱢᱤᱫ ᱦᱚᱲ ᱚᱱᱟ ᱫᱷᱚᱨᱚᱢ ᱵᱟᱭ ᱢᱟᱱᱟᱣᱟ ᱟᱨ ᱟᱢ ᱫᱚ ᱡᱳᱨ ᱠᱟᱛᱮᱢ ᱢᱟᱱᱟᱣ ᱦᱚᱪᱚᱭᱮᱭᱟ, ᱚᱱᱟ ᱫᱚ ᱴᱷᱤᱠ ᱦᱩᱭᱩᱜ ᱠᱟᱱᱟ ᱥᱮ ᱪᱮᱫ ᱭᱟ? ᱚᱯᱚᱢᱟᱱ ᱵᱟᱲᱟᱭᱮᱫᱟ ᱮᱴᱟᱜ ᱦᱚᱲᱟᱜ ᱫᱚ᱾ ᱢᱤᱫ ᱦᱚᱲ ᱡᱤᱥᱩ ᱢᱟᱹᱥᱤ ᱟᱸᱜᱚᱪ ᱫᱮᱭᱟ, ᱤᱥᱟᱹᱭᱚᱜ ᱠᱟᱱᱟᱭ, ᱟᱫᱚ ᱟᱢᱟᱜ ᱫᱷᱚᱨᱚᱢ ᱫᱚ ᱪᱤᱠᱟᱛᱮ ᱵᱮᱢᱟᱱᱚᱛᱚᱜ ᱠᱟᱱ ᱛᱟᱢᱟ ᱭᱟ? ᱪᱤᱠᱟᱛᱮ ᱚᱯᱚᱢᱟᱱᱚᱜ ᱠᱟᱱ ᱛᱟᱢᱟ? ᱚᱱᱠᱟ ᱠᱤ ᱡᱩᱫᱤ ᱦᱩᱭ ᱞᱮᱱᱠᱷᱟᱱ, ᱛᱚᱵᱮ ᱵᱷᱟᱨᱚᱛ ᱨᱮᱭᱟᱜ ᱥᱚᱝᱵᱤᱫᱷᱟᱱ ᱨᱮᱫᱚ ᱮᱠᱛᱤᱭᱟᱹᱨᱤ ᱵᱟᱭ ᱮᱢ ᱠᱚᱜᱼᱟ ᱡᱮ ᱡᱟᱦᱟᱸᱭᱴᱟᱜ ᱜᱮ ᱡᱟᱦᱟᱱᱟᱜ ᱫᱷᱚᱨᱚᱢᱮ ᱟᱸᱜᱚᱪ ᱫᱟᱲᱮᱭᱟᱜᱼᱟ᱾ ᱟᱢ ᱫᱚᱢ ᱤᱥᱟᱹᱭ ᱠᱟᱱᱟ, ᱞᱮᱠᱤᱱ ᱦᱮᱸ ᱭᱟ, ᱤᱧ ᱢᱟᱧ ᱤᱥᱟᱹᱭ ᱠᱟᱱ, ᱟᱢ ᱫᱚᱢ ᱪᱤᱞᱤ ᱠᱟᱱᱟ ᱭᱟ? ᱥᱟᱨᱱᱟ? ᱛᱷᱚᱲᱟ ᱜᱟᱱ ᱞᱟᱡᱟᱣ ᱥᱚᱨᱚᱢ ᱛᱚ ᱢᱮᱱᱟᱜ ᱛᱟᱯᱮᱭᱟ᱾ ᱵᱟᱝ ᱭᱟ, ᱟᱞᱮᱭᱟᱜ ᱞᱟᱡᱟᱣ ᱥᱚᱨᱚᱢ ᱫᱚ ᱢᱮᱱᱟᱜᱼᱟ? ᱵᱟᱹᱱᱩᱜ ᱛᱟᱞᱮᱭᱟ᱾ ᱞᱟᱡᱟᱣ ᱥᱚᱨᱚᱢ ᱫᱚ ᱟᱢᱟᱜ ᱜᱮ ᱢᱮᱱᱟᱜ ᱛᱟᱢᱟ᱾ ᱵᱟᱝ ᱭᱟ, ᱮᱴᱟᱜ ᱦᱚᱲᱟᱜ ᱰᱮᱸᱜᱟᱱᱟᱜ ᱵᱟᱸᱫᱤᱱᱟᱜ ᱚᱴᱟᱜ ᱠᱟᱛᱮᱢ ᱩᱭᱩᱝ ᱵᱟᱲᱟᱭᱟ ᱟᱨ ᱩᱱᱠᱩ ᱜᱮᱢ ᱢᱮᱛᱟ ᱠᱚᱣᱟ ᱞᱟᱡᱟᱣ ᱥᱚᱨᱚᱢ ᱫᱚ ᱢᱮᱱᱟᱜ ᱛᱟᱯᱮᱭᱟ᱾ ᱟᱨᱮ, ᱞᱟᱡᱟᱣ ᱥᱚᱨᱚᱢ ᱫᱚ ᱛᱟᱦᱮᱱ ᱠᱷᱟᱱ ᱚᱱᱠᱟ ᱮᱴᱟᱜ ᱦᱚᱲ ᱵᱟᱵᱚᱫ ᱨᱮ ᱱᱚᱝᱠᱟ ᱵᱟᱹᱲᱤᱡ ᱵᱟᱹᱲᱤᱡ ᱫᱚ ᱵᱟᱢ ᱨᱚᱲ ᱠᱮᱭᱟ ᱭᱟ᱾ ᱥᱚᱨᱚᱢ ᱛᱟᱦᱮᱱ ᱫᱚᱨᱠᱟᱨ᱾ ᱦᱮᱸ ᱭᱟ, ᱟᱞᱮᱭᱟᱜ ᱢᱟ ᱞᱟᱡᱟᱣ ᱥᱚᱨᱚᱢ ᱢᱟ ᱵᱟᱹᱱᱩᱜ, ᱟᱫᱚ ᱟᱢ ᱢᱟ ᱞᱟᱡᱟᱣ ᱥᱚᱨᱚᱢ ᱛᱮᱢᱟᱢ ᱠᱤᱥᱟᱹᱬ ᱜᱮᱭᱟ, ᱟᱫᱚ ᱟᱞᱮ ᱯᱟᱧᱪᱟᱣ ᱛᱮ ᱮᱢᱟᱣᱟᱞᱮ ᱢᱮᱥᱮ ᱟᱢᱟᱜ ᱞᱟᱡᱟᱣ ᱥᱚᱨᱚᱢ᱾ ᱥᱮᱨᱮᱧ ᱟᱯᱮ ᱥᱚᱨᱦᱟᱭ, ᱨᱩᱭ ᱟᱯᱮ ᱥᱚᱨᱦᱟᱭ᱾ ᱛᱚ ᱟᱯᱮ ᱫᱚ ᱥᱚᱨᱦᱟᱭ ᱨᱮᱯᱮ ᱥᱚᱨᱦᱟᱭ ᱯᱮ ᱥᱮᱨᱮᱧᱟ ᱟᱨ ᱪᱮᱫ ᱫᱚᱝ ᱯᱮ ᱨᱩᱭᱟ ᱥᱮ ᱪᱮᱫ ᱭᱟ? ᱛᱚ ᱮᱱᱮᱡ ᱥᱮᱨᱮᱧ ᱟᱨ ᱨᱩ ᱫᱚ ᱟᱢ ᱴᱷᱮᱱ ᱠᱷᱚᱱ ᱜᱮᱞᱮ ᱪᱮᱫ ᱡᱚᱝᱟᱜᱼᱟ ᱥᱮ ᱪᱮᱫ ᱭᱟ? ᱟᱫᱚ ᱤᱥᱟᱹᱭ ᱠᱟᱱᱟᱞᱮ᱾ ᱦᱮᱸ ᱭᱟ, ᱤᱥᱟᱹᱭ ᱵᱟᱝᱠᱷᱟᱱ ᱞᱮ ᱪᱮᱫ ᱠᱟᱱᱟ ᱭᱟ? ᱪᱤᱞᱤ ᱠᱟᱱᱟᱞᱮ? ᱤᱥᱟᱹᱭ ᱠᱟᱱ ᱜᱮᱭᱟᱞᱮ, ᱡᱤᱥᱩ ᱢᱟᱹᱥᱤ ᱞᱮ ᱟᱸᱜᱚᱪ ᱠᱟᱫᱮᱭᱟ, ᱤᱥᱟᱹᱭ ᱠᱟᱱ ᱜᱮᱭᱟᱞᱮ᱾ ᱟᱫᱚ ᱟᱢ ᱦᱚᱸ ᱭᱟ ᱞᱟᱹᱭ ᱵᱟᱲᱟᱭ ᱢᱮ, ᱤᱧ ᱫᱚᱧ ᱥᱟᱨᱱᱟ ᱠᱟᱱᱟ ᱥᱮ ᱟᱞᱮ ᱫᱚᱞᱮ ᱥᱟᱨᱱᱟ ᱠᱟᱱᱟ᱾ ᱚᱠᱚᱭ ᱟᱫᱚᱭ ᱢᱟᱱᱟᱭᱮᱫ ᱢᱮᱭᱟ ᱭᱟ ᱟᱢ ᱫᱚ? ᱵᱚᱲᱚ ᱫᱤᱱ ᱫᱚ ᱥᱚᱨᱦᱟᱭ ᱧᱩᱛᱩᱢ ᱛᱮᱯᱮ ᱥᱚᱨᱦᱟᱭ ᱯᱮ ᱧᱩᱛᱩᱢᱟ᱾ ᱟᱫᱚ ᱫᱚ ᱥᱚᱦᱨᱟᱭ ᱥᱚᱦᱨᱟᱭ ᱵᱟᱞᱮ ᱢᱮᱛᱟᱜ ᱠᱷᱟᱡ ᱪᱮᱫ ᱛᱚᱵᱮ ᱞᱮ ᱢᱮᱛᱟᱜᱼᱟ ᱭᱟ? ᱟᱨ ᱚᱱᱟ ᱫᱤᱱ ᱠᱷᱚᱱ ᱜᱮ ᱫᱤᱱ ᱞᱟᱹᱴᱩᱜ ᱠᱟᱱᱛᱮ ᱟᱞᱮ ᱵᱚᱲᱚ ᱫᱤᱱ ᱞᱮ ᱢᱮᱛᱟᱜ ᱠᱟᱱᱟ᱾ ᱟᱫᱚ ᱟᱞᱮ ᱡᱟᱦᱟᱱᱟᱜ ᱜᱮᱞᱮ ᱢᱮᱛᱟᱜ, ᱟᱢᱟᱜ ᱫᱚ ᱟᱫᱚ ᱪᱮᱫ ᱭᱟ? ᱟᱨ ᱚᱠᱟ ᱴᱷᱮᱡ ᱦᱟᱹᱥᱩᱭᱮᱫ ᱢᱮᱭᱟ ᱟᱢ ᱫᱚ? ᱥᱚᱨᱦᱟᱭ ᱟᱨ ᱵᱚᱲᱚ ᱫᱤᱱ ᱫᱚ ᱚᱠᱟ ᱞᱮᱠᱟ ᱛᱮᱯᱮ ᱢᱤᱞ ᱫᱟ? ᱥᱚᱦᱨᱟᱭ ᱫᱚ ᱥᱚᱦᱨᱟᱭ ᱠᱟᱱ ᱜᱮᱭᱟ, ᱟᱨ ᱚᱱᱟ ᱫᱤᱱ ᱠᱷᱚᱱ ᱜᱮ ᱫᱤᱱ ᱞᱟᱹᱴᱩᱜ ᱠᱟᱱᱛᱮ ᱚᱱᱟᱛᱮ ᱥᱚᱦᱨᱟᱭ ᱦᱚᱸᱞᱮ ᱢᱮᱛᱟᱜᱼᱟ, ᱵᱚᱲᱚ ᱫᱤᱱ ᱦᱚᱸᱞᱮ ᱢᱮᱛᱟᱜᱼᱟ᱾ ᱥᱚᱨᱦᱟᱭ ᱫᱚ ᱚᱠᱚᱭ ᱠᱚᱣᱟᱜ ᱠᱟᱱᱟ? ᱛᱚ ᱟᱢᱟᱜ ᱢᱮᱱ ᱨᱮᱭᱟᱜ ᱢᱟᱱᱮ ᱫᱚ ᱠᱟᱱᱟ ᱡᱮ ᱥᱚᱦᱨᱟᱭ ᱫᱚ ᱟᱯᱮᱭᱟᱜ ᱠᱟᱱᱟ᱾ ᱟᱫᱚ ᱤᱧᱟᱜ ᱠᱩᱠᱞᱤ ᱟᱢ ᱴᱷᱮᱱ ᱭᱟ, ᱥᱚᱦᱨᱟᱭ ᱡᱩᱫᱤ ᱟᱯᱮᱭᱟᱜ ᱠᱟᱱᱟ, ᱮᱱᱠᱷᱟᱱ ᱥᱚᱦᱨᱟᱭ ᱨᱮ ᱚᱠᱟ ᱞᱮᱠ ᱵᱷᱟᱜᱽ ᱢᱮᱱᱟᱜᱼᱟ, ᱴᱟᱺᱰᱤ ᱨᱮ ᱚᱠᱟ ᱜᱚᱴ, ᱚᱱᱟ ᱜᱚᱴ ᱧᱩᱛᱩᱢ ᱫᱚ ᱭᱟ ᱚᱠᱚᱭᱟᱜ ᱠᱟᱱᱟ ᱭᱟ? ᱚᱱᱟ ᱢᱟ ᱤᱥᱥᱚᱨᱟᱜ ᱧᱩᱛᱩᱢ ᱠᱟᱱ ᱜᱮᱭᱟ, ᱟᱨ ᱤᱥᱥᱚᱨ ᱢᱟ ᱟᱯᱮ ᱢᱟ ᱵᱟᱯᱮ ᱢᱟᱱᱟᱣᱮ, ᱮᱱᱠᱷᱟᱱ ᱜᱚᱴ ᱨᱮᱭᱟᱜ ᱧᱩᱛᱩᱢ ᱫᱚ ᱪᱮᱫᱟᱜ ᱤᱥᱥᱚᱨ ᱫᱚ ᱦᱩᱭᱱᱟ ᱭᱟ? ᱟᱨ ᱚᱱᱟ ᱥᱟᱶᱛᱮ ᱜᱚᱴ ᱴᱟᱺᱰᱤ ᱨᱮ ᱚᱠᱟ ᱵᱤᱞᱤ ᱛᱟᱦᱮᱱ, ᱚᱱᱟ ᱵᱤᱞᱤ ᱨᱮᱭᱟᱜ ᱢᱟᱱᱮ ᱫᱚ ᱪᱮᱫ ᱠᱟᱱᱟ ᱭᱟ? ᱟᱨ ᱚᱱᱟ ᱥᱟᱶᱛᱮ ᱜᱟᱹᱭ ᱡᱟᱜᱟᱣ ᱫᱚ ᱪᱮᱫᱟᱜ ᱠᱚ ᱪᱟᱞᱟᱜᱼᱟ ᱭᱟ? ᱟᱢᱮᱢ ᱵᱟᱰᱟᱭ ᱜᱮᱭᱟ? ᱠᱩᱠᱞᱤ ᱨᱮᱭᱟᱜ ᱛᱮᱞᱟ ᱟᱢ ᱡᱟᱹᱨᱩᱲ ᱠᱟᱛᱮᱢ ᱮᱢᱚᱜᱼᱟ ᱭᱟ᱾ ᱜᱮᱭᱟᱱ ᱠᱟᱱᱰᱚ ᱫᱚ᱾ ᱦᱮᱸ ᱭᱟ, ᱛᱤᱱᱟᱹᱜ ᱢᱟᱨᱟᱝ ᱜᱮᱭᱟᱱᱤ ᱠᱟᱱᱟᱢ, ᱟᱹᱠᱤᱞ ᱵᱟᱞᱟ ᱠᱟᱱᱟᱢ᱾ ᱢᱟᱲᱟᱝ ᱤᱧᱟᱜ ᱠᱩᱠᱞᱤ ᱨᱮᱭᱟᱜ ᱛᱮᱞᱟ ᱮᱢᱚᱜ ᱢᱮ, ᱟᱫᱚ ᱛᱤᱱᱟᱹᱜ ᱜᱮᱭᱟᱱᱤ ᱵᱟᱞᱟ ᱠᱟᱱᱟᱢ ᱧᱮᱞᱚᱜᱼᱟ᱾ ᱤᱧ ᱫᱚᱧ ᱢᱮᱱᱟ ᱡᱮ ᱰᱤᱞᱤᱥᱴᱤᱝ ᱠᱚ ᱢᱟ᱾ ᱦᱮᱸ ᱭᱟ, ᱰᱤᱞᱤᱥᱴᱤᱝ ᱞᱮᱢ, ᱟᱫᱚ ᱛᱤᱱᱟᱹᱜ ᱮᱢ ᱰᱤᱞᱤᱥᱴᱤᱝ ᱞᱮᱭᱟ, ᱰᱤᱞᱤᱥᱴᱤᱝ ᱞᱮᱢ᱾ ᱟᱨ ᱰᱤᱞᱤᱥᱴᱤᱝ ᱠᱷᱟᱡ ᱫᱚ ᱡᱚᱛᱚ ᱦᱚᱲ ᱰᱤᱞᱤᱥᱴᱤᱝ ᱞᱮᱢ ᱥᱮ, ᱟᱞᱮ ᱮᱠᱮᱱ ᱥᱟᱱᱛᱟᱞ ᱢᱚᱛᱚ ᱫᱚ ᱵᱟᱝ, ᱚᱠᱚᱭ ᱠᱚ ᱮᱴᱟᱜ ᱮᱴᱟᱜ ᱡᱟᱹᱛ ᱠᱚ ᱢᱮᱱᱟᱜ ᱠᱚᱣᱟ, ᱩᱱᱠᱩ ᱡᱤᱥᱩ ᱢᱟᱹᱥᱤ ᱠᱚ ᱟᱸᱜᱚᱪ ᱠᱟᱫᱮ, ᱩᱱᱠᱩ ᱦᱚᱸ ᱰᱤᱞᱤᱥᱴᱤᱝ ᱠᱚᱢ ᱥᱮ᱾ ᱱᱩᱠᱩ ᱥᱟᱞᱟ᱾ ᱫᱟᱭᱟ ᱵᱚᱭᱦᱟ, ᱟᱫᱚ ᱟᱢᱟᱜ ᱫᱷᱚᱨᱚᱢ ᱫᱚ ᱱᱚᱝᱠᱟ ᱜᱮ ᱪᱮᱫ ᱟᱢ ᱠᱟᱱᱟ ᱡᱮ ᱮᱴᱟᱜ ᱦᱚᱲ ᱠᱚ ᱥᱟᱶ ᱱᱚᱝᱠᱟ ᱨᱚᱲ ᱢᱮ ᱥᱮ ᱱᱚᱝᱠᱟ ᱨᱩᱦᱮᱫ ᱠᱚᱢ, ᱱᱚᱣᱟ ᱜᱮ ᱪᱮᱫ ᱟᱢ ᱠᱟᱱᱟ ᱟᱢᱟᱜ ᱫᱷᱚᱨᱚᱢ ᱫᱚ? ᱥᱚᱨᱚᱢ ᱵᱟᱠᱚ ᱟᱹᱭᱠᱟᱹᱣ ᱫᱟ᱾ ᱟᱫᱚ ᱵᱚᱭᱦᱟ, ᱟᱢ ᱴᱷᱮᱱ ᱞᱟᱡᱟᱣ ᱥᱚᱨᱚᱢ ᱢᱮᱱᱟᱜ ᱠᱷᱟᱱ ᱛᱚᱵᱮ ᱯᱟᱧᱪᱟ ᱮᱢᱟ ᱞᱮ ᱢᱮᱥᱮ, ᱡᱮᱢᱚᱱ ᱟᱞᱮ ᱦᱚᱸᱞᱮ ᱞᱟᱡᱟᱣ᱾ ᱡᱮ ᱢᱤᱫᱴᱮᱱ ᱤᱧ ᱫᱚᱧ ᱠᱷᱨᱤᱥᱪᱟᱱ ᱠᱟᱱᱟ, ᱱᱚᱣᱟ ᱠᱚ ᱥᱩᱠ ᱥᱩᱵᱤᱫᱷᱟ ᱫᱚ ᱵᱟᱹᱧ ᱦᱟᱛᱟᱣᱟ᱾ ᱥᱩᱠ ᱥᱩᱵᱤᱫᱷᱟ ᱟᱞᱮ ᱞᱟᱹᱜᱤᱫ ᱢᱮᱱᱟᱜ ᱠᱷᱟᱱ ᱫᱚ ᱪᱮᱫᱟᱜ ᱟᱞᱮ ᱫᱚ ᱵᱟᱞᱮ ᱦᱟᱛᱟᱣᱟ? ᱦᱟᱛᱟᱣ ᱜᱮᱭᱟᱞᱮ᱾ ᱪᱮᱫ ᱟᱫᱚ ᱚᱱᱟ ᱛᱮᱫᱚ ᱟᱢᱟᱜ ᱫᱚ ᱟᱫᱚ ᱪᱮᱫ ᱭᱟ ᱵᱚᱭᱦᱟ? ᱟᱨᱮ ᱥᱚᱨᱚᱢ ᱛᱷᱟᱠᱟ ᱫᱚᱨᱠᱟᱨ, ᱥᱚᱨᱚᱢ᱾ ᱟᱢᱟᱜ ᱢᱟ ᱞᱟᱡᱟᱣ ᱥᱚᱨᱚᱢ ᱢᱟ ᱟᱹᱰᱤ ᱛᱮᱫ ᱢᱮᱱᱟᱜ᱾ ᱞᱟᱡᱟᱣ ᱥᱚᱨᱚᱢ ᱛᱮᱢᱟ ᱟᱢᱟᱢ ᱯᱮᱨᱮᱡ ᱟᱠᱟᱱ, ᱚᱱᱟ ᱛᱮᱜᱮ ᱛᱷᱚᱨᱮᱢ ᱴᱩᱴᱩᱨᱤ ᱠᱟᱱᱟ᱾ ᱞᱟᱡᱟᱣ ᱢᱮᱱᱟᱜ ᱛᱟᱢ ᱟᱹᱰᱤ ᱠᱟᱡᱟᱠ᱾ ᱛᱷᱚᱲᱟ ᱜᱟᱱ ᱞᱟᱡᱟᱣ ᱥᱚᱨᱚᱢ ᱵᱟᱹᱱᱩᱜ ᱛᱟᱠᱚᱣᱟ᱾ ᱚᱱᱟ ᱛᱮᱢᱟᱧ ᱢᱮᱛᱟᱢ ᱠᱟᱱ, ᱟᱢᱟᱜ ᱛᱤᱱᱟᱹᱜ ᱞᱟᱡᱟᱣ ᱢᱮᱱᱟᱜ ᱛᱟᱢᱟ, ᱚᱠᱟ ᱠᱚᱨᱮᱢ ᱫᱚᱦᱚ ᱠᱟᱜᱼᱟ, ᱚᱠᱟ ᱠᱚᱨᱮᱢ ᱩᱢᱟᱹᱲ ᱯᱮᱨᱮᱡ ᱠᱟᱫᱟ, ᱚᱱᱟ ᱠᱚ ᱡᱚᱛᱚ ᱞᱟᱡᱟᱣ ᱫᱮᱱ ᱟᱞᱮ ᱮᱢᱟᱞᱮᱢ᱾ ᱥᱟᱹᱨᱤᱧ ᱢᱮᱱᱟ᱾ ᱛᱚ ᱩᱱᱟᱹᱜ ᱰᱷᱮᱨ ᱛᱚᱵᱮᱢ ᱢᱮᱱ ᱠᱮᱫ, ᱚᱱᱟ ᱫᱚ ᱪᱮᱫ ᱮᱢ ᱢᱮᱱ ᱠᱮᱫᱟ? ᱮᱲᱮ? ᱢᱟ ᱨᱚᱲ ᱢᱮ, ᱪᱮᱫ ᱠᱚᱢ ᱨᱚᱲ ᱫᱟ ᱟᱨ ᱱᱤᱛᱚᱜ? ᱡᱮ ᱢᱤᱫ ᱦᱚᱲᱟᱜ ᱡᱩᱲᱩ ᱟᱢᱮ ᱦᱟᱢᱮᱴ ᱡᱚᱝ ᱠᱟᱣᱱᱟ᱾ ᱮᱦᱚᱵ ᱠᱟᱛᱮ ᱟᱹᱣᱲᱤ ᱜᱮ ᱪᱮᱫ ᱮᱢ ᱢᱮᱱ ᱫᱟᱭᱟ? ᱚᱠᱚᱭᱴᱟᱜ ᱦᱚᱲᱟᱜ ᱟᱞᱮ ᱵᱟᱠᱷᱨᱟ ᱞᱮ ᱦᱟᱛᱟᱣ ᱠᱟᱜᱼᱟ ᱥᱮ ᱡᱩᱲᱩ ᱞᱮ ᱦᱟᱛᱟᱣ ᱠᱟᱫᱟ? ᱚᱠᱚᱭᱴᱟᱜ ᱦᱚᱲᱟᱜ ᱥᱟᱹᱵᱩᱛ ᱩᱫᱩᱜ ᱢᱮ, ᱚᱠᱚᱭᱟᱜ ᱞᱮ ᱦᱟᱛᱟᱣ ᱠᱟᱫᱟ? ᱛᱷᱚᱲᱟ ᱜᱟᱱ ᱥᱚᱨᱚᱢ ᱢᱮᱱᱟᱜ ᱛᱟᱯᱮᱭᱟ? ᱵᱟᱝ, ᱟᱞᱮᱭᱟᱜ ᱢᱟ ᱞᱟᱡᱟᱣ ᱥᱚᱨᱚᱢ ᱢᱟ ᱵᱟᱹᱱᱩᱜ, ᱟᱢᱟᱜ ᱜᱮ ᱢᱮᱱᱟᱜᱼᱟ᱾ ᱟᱫᱚ ᱚᱱᱟᱛᱮ ᱦᱮᱱᱟᱱ ᱠᱷᱚᱱ ᱤᱧ ᱢᱮᱱᱮᱫ ᱠᱟᱱ, ᱫᱮᱱ ᱛᱤᱱᱟᱹᱜ ᱞᱟᱡᱟᱣ ᱥᱚᱨᱚᱢ ᱢᱮᱱᱟᱜ ᱛᱟᱢᱟ, ᱮᱢᱚᱜ ᱢᱮ᱾ ᱡᱟᱦᱟᱸᱭ ᱯᱮ ᱠᱚᱱᱵᱷᱟᱨᱴ ᱟᱠᱟᱱ᱾ ᱟᱞᱮ ᱫᱚ ᱵᱟᱞᱮ ᱠᱚᱱᱵᱷᱟᱨᱴ ᱠᱟᱱᱟ, ᱵᱩᱡᱷᱟᱹᱣ? ᱚᱠᱟᱴᱟᱜ ᱥᱮᱫᱟᱭ ᱠᱷᱚᱡ ᱢᱮᱱᱟᱜᱼᱟ ᱟᱨ ᱚᱱᱟ ᱨᱮᱜᱮ ᱢᱮᱱᱟᱜ ᱞᱮᱭᱟ ᱱᱤᱛ ᱦᱚᱸ᱾ ᱟᱹᱫᱤᱵᱟᱹᱥᱤ ᱯᱮ ᱞᱟᱹᱭᱚᱜ ᱠᱟᱱ᱾ ᱟᱫᱚ ᱛᱚᱵᱮ ᱪᱮᱫ ᱞᱮ ᱞᱟᱹᱭᱚᱜᱼᱟ? ᱟᱫᱟᱢ ᱟᱨ ᱦᱟᱣᱟ ᱤᱥᱥᱚᱨ ᱵᱟᱵᱟᱭ ᱵᱮᱱᱟᱣ ᱠᱮᱫ ᱠᱤᱱᱟᱹ ᱟᱨ ᱩᱱᱠᱤᱱ ᱠᱷᱚᱱ ᱜᱮᱠᱚ ᱥᱟᱸᱜᱮ ᱠᱟᱱᱟ ᱟᱨ ᱚᱱᱟ ᱚᱱᱟ ᱤᱥᱟᱹᱭ ᱫᱷᱚᱨᱚᱢ ᱜᱮ ᱟᱞᱮ ᱞᱮ ᱯᱟᱸᱡᱟᱭᱮᱫᱟ᱾ ᱟᱨ ᱯᱮ ᱠᱚᱱᱵᱷᱟᱨᱴ ᱠᱟᱱᱟ ᱚᱱᱱᱟᱱᱚ ᱫᱷᱚᱨᱚᱢ ᱨᱮ᱾ ᱥᱮᱫᱟᱭ ᱠᱷᱚᱱ ᱚᱠᱟᱴᱟᱜ ᱢᱮᱱᱟᱜᱼᱟ, ᱚᱱᱟ ᱨᱮᱜᱮ ᱡᱩᱫᱤ ᱢᱮᱱᱟᱜ ᱞᱮᱠᱷᱟᱱ, ᱛᱚ ᱵᱚᱫᱚᱞ ᱫᱚ ᱟᱢ ᱫᱚ ᱚᱠᱟᱨᱮᱢ ᱧᱮᱞ ᱧᱟᱢ ᱫᱟ ᱵᱚᱭᱦᱟ? ᱟᱨ ST ᱡᱩᱲᱩ ᱯᱮ ᱦᱟᱛᱟᱣ᱾ ᱟᱢ ᱦᱚᱪᱚᱢ ST ᱠᱟᱱ, ᱟᱫᱚ ᱟᱢ ᱫᱚ ᱡᱩᱲᱩ ᱫᱚ ᱵᱟᱢ ᱧᱟᱢ ᱫᱟ, ᱟᱞᱮ ᱞᱮ ᱧᱟᱢᱮᱫ ᱛᱮ ᱟᱢᱟᱜ ᱢᱮᱫ ᱫᱚ ᱪᱮᱫᱟᱜ ᱡᱩᱞᱩᱜ ᱠᱟᱱ ᱛᱟᱢᱟ? ᱥᱚᱨᱠᱟᱨ ᱯᱟᱦᱴᱟ ᱥᱮᱫ ᱠᱷᱚᱱ᱾ ᱟᱫᱚ ᱥᱚᱨᱠᱟᱨ ᱥᱮᱫ ᱠᱷᱚᱡ ᱞᱮ ᱧᱟᱢ ᱫᱟ, ᱟᱢ ᱛᱚ ᱟᱢ ᱴᱷᱮᱡ ᱠᱷᱚᱱ ᱫᱚ ᱵᱟᱢ ᱮᱢᱚᱜ ᱠᱟᱱᱟ, ᱟᱫᱚ ᱪᱮᱠᱟᱭ ᱞᱟᱹᱜᱤᱫ ᱤᱱᱟᱹᱜ ᱤᱭᱟᱹ ᱛᱟᱢ ᱫᱚ, ᱦᱤᱥᱠᱟᱹ ᱛᱟᱢ ᱫᱚ, ᱟᱨ ᱪᱮᱠᱟᱭ ᱞᱟᱹᱜᱤᱫ ᱤᱱᱟᱹᱜ ᱫᱚ ᱢᱮᱫ ᱫᱚ ᱡᱩᱞᱩᱜ ᱠᱟᱱ ᱛᱟᱢᱟ ᱟᱢᱟᱜ ᱫᱚ? ᱟᱢ ᱦᱚᱸᱢ ᱥᱟᱱᱛᱟᱞ ᱠᱟᱱᱟ, ST ᱠᱟᱱᱟᱢ᱾ ᱛᱷᱚᱲᱟ ᱜᱟᱱ ᱥᱚᱨᱚᱢ ᱟᱹᱭᱠᱟᱹᱣ ᱯᱮ᱾ ᱥᱚᱨᱚᱢ ᱫᱚ ᱟᱢ ᱟᱹᱭᱠᱟᱹᱣ ᱢᱮᱭᱟ, ᱟᱢ ᱡᱮ ᱩᱱᱟᱹᱜ ᱤᱥᱟᱹᱭ ᱦᱚᱲ ᱵᱟᱵᱚᱛ ᱨᱮᱢ ᱢᱮᱱᱮᱫ ᱠᱟᱱ, ᱵᱤᱨᱩᱫᱽ ᱨᱮᱢ ᱢᱮᱱᱮᱫ ᱠᱟᱱ, ᱟᱢᱟᱜ ᱞᱟᱡᱟᱣ ᱥᱚᱨᱚᱢ ᱛᱟᱦᱮᱱ ᱠᱷᱟᱱ ᱚᱱᱠᱟ ᱫᱚ ᱵᱟᱢ ᱨᱚᱲ ᱠᱮᱭᱟ᱾